ᱜᱮᱡᱮᱴᱤᱭᱟᱨᱥ ᱫᱚ ᱪᱮᱫ ᱠᱟᱱᱟ ᱟᱨ ᱵᱤᱦᱟᱨ ᱰᱤᱥᱴᱨᱤᱠᱴ ᱜᱮᱡᱮᱴᱤᱭᱟᱨᱥ ᱦᱟᱡᱟᱨᱤᱵᱟᱜᱽ, ᱡᱟᱦᱟᱸ ᱫᱚ 1957 ᱥᱟᱞᱨᱮ ᱯᱨᱚᱠᱟᱥ ᱟᱠᱟᱱ, ᱚᱱᱟᱨᱮ ᱪᱮᱫ ᱚᱞ ᱢᱮᱱᱟᱜᱼᱟ, ᱰᱤᱴᱮᱞᱥ ᱵᱚᱱ ᱧᱮᱞᱟ᱾ ᱢᱟ ᱛᱟᱦᱚᱞᱮ ᱫᱮᱞᱟ ᱵᱚᱱ ᱱᱤᱛᱚᱜ ᱫᱚᱵᱚ ᱧᱮᱞ ᱞᱮᱜᱮ᱾ ᱡᱚᱦᱟᱨ ᱜᱮ᱾ ᱥᱟᱱᱛᱟᱞᱤ ᱱᱟᱜᱟᱢ ᱚᱯᱷᱤᱥᱤᱭᱟᱞ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚ ᱟᱞᱳᱪᱚᱱᱟᱭᱮᱫᱼᱟ ᱡᱟᱦᱟᱸ ᱯᱚᱨᱮᱥᱱᱟᱛᱷ ᱯᱟᱦᱟᱲ, ᱡᱟᱦᱟᱸ ᱫᱚ ᱜᱤᱨᱤᱰᱤ ᱰᱤᱥᱴᱨᱤᱠᱴ ᱨᱮ ᱚᱵᱚᱥᱛᱷᱤᱛᱚ ᱢᱮᱱᱟᱜᱼᱟ᱾ ᱛᱚ ᱡᱟᱦᱟᱸ ᱵᱚᱱ ᱞᱟᱹᱭᱮᱫᱼᱟ ᱡᱮ ᱵᱤᱦᱟᱨ ᱰᱤᱥᱴᱨᱤᱠᱴ ᱜᱮᱡᱮᱴᱤᱭᱟᱨᱥ ᱦᱟᱡᱟᱨᱤᱵᱟᱜᱽ, ᱡᱟᱦᱟᱸ ᱫᱚ 1947 ᱥᱟᱞᱨᱮ ᱯᱨᱚᱠᱟᱥ ᱞᱮᱱᱟ᱾ ᱛᱚ ᱛᱮᱦᱮᱧ ᱵᱚ ᱵᱟᱰᱟᱭᱟ ᱡᱮ ᱜᱮᱡᱮᱴᱤᱭᱟᱨᱥ ᱫᱚ ᱪᱮᱫ ᱠᱟᱱᱟ᱾ ᱜᱮᱡᱮᱴᱤᱭᱟᱨᱥ ᱫᱚ ᱠᱟᱱᱟ ᱡᱮ ᱡᱟᱦᱟᱸ ᱫᱚ ᱥᱚᱨᱠᱟᱨᱟᱜ ᱢᱤᱫᱴᱟᱝ ᱞᱤᱜᱟᱞ ᱰᱚᱠᱩᱢᱮᱱᱴ, ᱡᱟᱦᱟᱸ ᱫᱚ ᱢᱤᱫᱴᱟᱝ ᱞᱤᱜᱟᱞ ᱯᱮᱯᱟᱨ ᱢᱮᱱ ᱜᱟᱱᱚᱜᱼᱟ᱾ ᱛᱚ ᱟᱵᱚ ᱛᱮᱦᱮᱧ ᱚᱱᱟ ᱨᱮᱱᱟᱜ ᱜᱮ ᱰᱤᱴᱮᱞᱥ ᱵᱚᱱ ᱧᱮᱞᱟ ᱡᱮ ᱚᱱᱟᱨᱮ ᱪᱮᱫ ᱚᱞ ᱢᱮᱱᱟᱜᱼᱟ ᱟᱵᱚᱣᱟᱜ ᱱᱚᱣᱟ ᱯᱚᱨᱮᱥᱱᱟᱛᱷ ᱯᱟᱦᱟᱲ ᱥᱚᱢᱵᱚᱱᱫᱷᱮ᱾ ᱛᱚ ᱟᱵᱚ ᱡᱩᱫᱤ ᱵᱚᱱ ᱧᱮᱞᱟ ᱚᱱᱟ ᱨᱮᱱᱟᱜ, ᱚᱱᱟ ᱵᱤᱦᱟᱨ ᱰᱤᱥᱴᱨᱤᱠᱴ ᱜᱮᱡᱮᱴᱤᱭᱟᱨᱥ ᱦᱟᱡᱟᱨᱤᱵᱟᱜᱽ 1957 ᱨᱮ ᱡᱟᱦᱟᱸ ᱫᱚ ᱯᱨᱚᱠᱟᱥ ᱟᱠᱟᱱᱟ, ᱛᱚ ᱚᱱᱟ ᱨᱮᱱᱟᱜ ᱡᱟᱦᱟᱸ 307, 308 ᱯᱮᱡᱽ ᱨᱮ ᱡᱩᱫᱤ ᱵᱚᱱ ᱧᱮᱞᱟ, ᱛᱟᱦᱚᱞᱮ ᱠᱷᱟᱱ ᱚᱱᱟᱨᱮ ᱚᱞ ᱢᱮᱱᱟᱜᱼᱟ ᱡᱮ ᱯᱚᱨᱮᱥᱱᱟᱛᱷ ᱜᱮ ᱠᱟᱱᱟ ᱢᱟᱨᱟᱝ ᱵᱩᱨᱩ ᱥᱮ ᱥᱟᱱᱛᱟᱲ ᱨᱮᱱ ᱫᱮᱵᱚᱛᱟ ᱫᱚ᱾ ᱟᱨ ᱚᱸᱰᱮ ᱵᱳᱭᱥᱟᱠᱷ ᱯᱩᱨᱱᱤᱢᱟ ᱨᱮ ᱦᱟᱡᱟᱨᱤᱵᱟᱜᱽ, ᱢᱟᱱᱵᱷᱩᱢ, ᱵᱟᱸᱠᱩᱲᱟ ᱟᱨ ᱥᱟᱱᱛᱟᱲ ᱯᱟᱨᱜᱟᱱᱟ ᱠᱷᱚᱱ ᱥᱟᱱᱛᱟᱲ ᱠᱚ ᱚᱸᱰᱮ 3 ᱫᱤᱱ ᱫᱷᱟᱹᱨᱤᱡ ᱥᱮᱸᱫᱽᱨᱟ ᱠᱟᱹᱢᱤ ᱠᱚ ᱠᱚᱨᱟᱣᱟ ᱢᱮᱱᱛᱮ᱾ ᱟᱨ ᱚᱸᱰᱮ ᱡᱟᱦᱟᱸ ᱵᱨᱤᱴᱤᱥ ᱟᱢᱚᱞ ᱨᱮ ᱡᱟᱦᱟᱸ ᱦᱟᱥᱯᱟᱛᱟᱞ ᱥᱮ ᱡᱟᱦᱟᱸ ᱠᱚ ᱛᱮᱭᱟᱨᱚᱜ ᱞᱟᱹᱜᱤᱫᱚᱜ ᱠᱟᱱ ᱛᱟᱦᱮᱸᱫ ᱩᱱ ᱥᱚᱢᱚᱭ, ᱚᱱᱟ ᱞᱟᱹᱜᱤᱫ ᱛᱮ ᱡᱮᱱ ᱫᱷᱚᱨᱢᱚ ᱨᱮᱱ ᱦᱚᱲ ᱫᱚ ᱟᱹᱰᱤ ᱠᱚ ᱟᱱᱫᱳᱞᱚᱱ ᱞᱮᱫᱼᱟ ᱟᱨ ᱠᱚ ᱞᱟᱹᱭ ᱞᱮᱫᱼᱟ ᱵᱟᱝᱢᱟ ᱚᱱᱟ ᱠᱚ ᱦᱩᱭ ᱞᱮᱱᱠᱷᱟᱱ ᱟᱞᱮᱭᱟᱜ ᱡᱟᱦᱟᱸ ᱫᱷᱚᱨᱢᱚ ᱥᱛᱷᱟᱱ ᱥᱮ ᱩᱱᱠᱩ ᱡᱮᱱ ᱫᱷᱚᱨᱢᱚ ᱨᱮᱱ ᱦᱚᱲᱟᱜ ᱡᱟᱦᱟᱸ ᱫᱷᱚᱨᱢᱚ ᱥᱛᱷᱟᱱ, ᱚᱱᱟ ᱨᱮᱱᱟᱜ ᱡᱟᱦᱟᱸ ᱯᱚᱵᱤᱛᱨᱚᱛᱟ, ᱚᱱᱟ ᱠᱚ ᱱᱚᱥᱴᱚᱜ ᱛᱟᱠᱚᱣᱟ ᱢᱮᱱᱛᱮ᱾ ᱛᱚ ᱚᱱᱟ ᱥᱟᱶ ᱥᱟᱶᱛᱮ ᱱᱚᱜᱼᱚᱭ ᱡᱮ ᱟᱵᱚ ᱵᱚᱱ ᱪᱟᱞᱟᱜ ᱠᱟᱱᱟ ᱥᱟᱱᱛᱟᱲ ᱠᱚ ᱚᱸᱰᱮ ᱥᱮᱱ ᱠᱟᱛᱮ ᱡᱟᱦᱟᱸ ᱟᱵᱚᱣᱟᱜ ᱥᱮᱸᱫᱽᱨᱟ ᱠᱟᱹᱢᱤ ᱠᱚᱵᱚᱱ ᱠᱚᱨᱟᱣᱮᱫᱼᱟ, ᱚᱱᱟ ᱠᱚ ᱞᱟᱹᱜᱤᱫ ᱛᱮ ᱩᱱᱠᱩᱣᱟᱜ ᱡᱟᱦᱟᱸ ᱯᱚᱵᱤᱛᱨᱚᱛᱟ, ᱚᱱᱟ ᱱᱚᱥᱴᱚᱜᱼᱟ ᱢᱮᱱᱛᱮ ᱚᱱᱟ ᱠᱚ ᱞᱟᱹᱭ ᱞᱮᱜᱼᱟ ᱩᱱ ᱥᱚᱢᱚᱭ᱾ ᱛᱚ ᱚᱱᱟ ᱞᱟᱹᱜᱤᱫ ᱛᱮ ᱢᱤᱫᱴᱟᱝ ᱡᱟᱦᱟᱸ ᱫᱚᱠᱚ ᱢᱮᱛᱟᱜ ᱠᱟᱱᱟ ᱢᱟᱢᱞᱟ, ᱚᱱᱟ ᱢᱟᱢᱞᱟ ᱵᱨᱤᱴᱤᱥ ᱠᱚᱣᱟᱜ ᱡᱟᱦᱟᱸ ᱥᱩᱯᱨᱤᱢ ᱠᱳᱨᱴ, ᱡᱟᱦᱟᱸ ᱫᱚᱠᱚ ᱢᱮᱛᱟᱜ ᱠᱟᱱᱟ ᱯᱨᱤᱵᱷᱤ ᱠᱟᱣᱩᱱᱥᱤᱞ, ᱛᱚ ᱚᱱᱟ ᱨᱮᱦᱚᱸ ᱪᱟᱞᱟᱣ ᱞᱮᱱᱟ᱾ ᱮᱵᱟᱨ ᱚᱸᱰᱮ ᱠᱷᱚᱱ ᱢᱤᱫᱴᱟᱝ ᱨᱟᱭ ᱦᱮᱡ ᱞᱮᱱᱟ᱾ ᱨᱟᱭ ᱫᱚ ᱛᱟᱦᱮᱸ ᱠᱟᱱᱟ ᱡᱮ ᱱᱚᱣᱟ ᱯᱚᱨᱮᱥᱱᱟᱛᱷ ᱫᱚ ᱥᱟᱱᱛᱟᱲ ᱠᱚᱣᱟᱜ ᱫᱷᱚᱨᱢᱚᱥᱛᱷᱚᱞ ᱠᱟᱱ ᱜᱮᱭᱟ, ᱚᱸᱰᱮ ᱩᱱᱠᱩ ᱠᱚ ᱟᱠᱚᱣᱟᱜ ᱫᱷᱚᱨᱢᱚ ᱨᱮᱱᱟᱜ ᱠᱟᱹᱢᱤ ᱠᱚ ᱠᱚᱨᱟᱣ ᱫᱟᱲᱮᱭᱟᱜᱼᱟ ᱢᱮᱱᱛᱮ᱾ ᱛᱚ ᱡᱟᱦᱟᱸ 1957 ᱥᱟᱞ ᱨᱮᱱᱟᱜ ᱡᱟᱦᱟᱸ ᱫᱚ ᱵᱤᱦᱟᱨ ᱰᱤᱥᱴᱨᱤᱠᱴ ᱜᱮᱡᱮᱴᱤᱭᱟᱨᱥ ᱦᱟᱡᱟᱨᱤᱵᱟᱜᱽ ᱡᱟᱦᱟᱸ ᱛᱟᱦᱮᱸ ᱠᱟᱱᱟ, ᱚᱱᱟᱨᱮ ᱟᱵᱚ ᱯᱚᱨᱤᱥᱠᱟᱨ ᱥᱟᱺᱦᱤᱡ ᱵᱚᱱ ᱧᱮᱞ ᱫᱟᱲᱮᱭᱟᱜᱼᱟ, ᱥᱮ ᱱᱚᱣᱟ ᱵᱷᱤᱰᱤᱭᱳ ᱨᱮᱱᱟᱜ ᱡᱟᱦᱟᱸ ᱞᱤᱝᱠ ᱠᱚ ᱢᱮᱱᱟᱜᱼᱟ, ᱚᱱᱟ ᱞᱤᱝᱠ ᱨᱮᱦᱚᱸ ᱚᱱᱟ ᱮᱢ ᱢᱮᱱᱟᱜᱼᱟ᱾ ᱡᱟᱦᱟᱸᱭ ᱠᱚ ᱮᱱᱛᱮᱫ ᱧᱮᱞ ᱥᱟᱱᱟᱭᱮᱫ ᱵᱚᱱᱟ ᱰᱤᱴᱮᱞᱥ ᱟᱨ ᱪᱮᱫ ᱪᱚᱝ, ᱚᱱᱟ ᱞᱤᱝᱠ ᱠᱷᱚᱱ ᱵᱚᱞᱚ ᱠᱟᱛᱮ ᱵᱚᱱ ᱧᱮᱞ ᱫᱟᱲᱮᱭᱟᱜᱼᱟ᱾ ᱟᱨ ᱱᱚᱝᱠᱟ ᱜᱮ ᱡᱩᱫᱤ ᱤᱱᱯᱷᱚᱨᱢᱮᱴᱤᱵᱷ ᱵᱷᱤᱰᱤᱭᱳ ᱠᱚ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱡᱟᱦᱟᱸ ᱵᱮᱞ ᱟᱭᱠᱚᱱ ᱢᱮᱱᱟᱜᱼᱟ ᱚᱱᱟ ᱦᱚᱸ ᱯᱨᱮᱥ ᱠᱟᱜ ᱛᱟᱵᱚᱱ ᱯᱮ, ᱡᱟᱛᱮ ᱱᱚᱛᱩᱱ ᱱᱚᱛᱩᱱ ᱡᱟᱦᱟᱸ ᱤᱱᱯᱷᱚᱨᱢᱮᱴᱤᱵᱷ ᱵᱷᱤᱰᱤᱭᱳ ᱠᱚ ᱦᱤᱡᱩᱜ ᱠᱟᱱᱟ ᱚᱱᱟ ᱠᱚ ᱥᱟᱱᱟᱢ ᱠᱚᱵᱚᱱ ᱧᱟᱢ ᱫᱟᱲᱮᱭᱟᱜ ᱢᱟ ᱢᱮᱱᱛᱮ᱾ ᱢᱟ ᱛᱟᱦᱞᱮ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾